ᱟᱫᱟᱞᱚᱛ ᱮ ᱱᱤᱨᱱᱚᱭᱟ᱾ ᱟᱢ ᱪᱤᱠᱟᱛᱮᱢ ᱱᱤᱨᱱᱚᱭ ᱠᱮᱫᱟ ᱱᱩᱭ ᱜᱚᱡᱮ ᱨᱮᱭᱟᱜ? ᱱᱩᱭ ᱜᱚᱡᱮ ᱨᱮᱭᱟᱜ ᱚᱠᱚᱭ ᱮᱢᱟᱜ ᱢᱮᱭᱟ ᱯᱟᱨᱢᱤᱥᱚᱱ? ᱚᱠᱚᱭ ᱯᱟᱨᱢᱤᱥᱚᱱ ᱮᱢᱟᱜ ᱢᱮᱭᱟ? ᱨᱟᱡᱽ ᱥᱚᱨᱠᱟᱨ, ᱠᱮᱱᱫᱨᱚ ᱥᱚᱨᱠᱟᱨ, ᱚᱠᱚᱭ ᱯᱟᱨᱢᱤᱥᱚᱱ ᱮᱢᱟᱜ ᱢᱮᱭᱟ? ᱟᱢ ᱛᱮᱦᱮᱧ ᱮᱢ ᱱᱩᱭ ᱜᱚᱡ ᱠᱮᱫᱮᱭᱟ᱾ ᱤᱧᱟᱹᱜ ᱚᱠᱟ ᱫᱚ ᱵᱷᱤᱰᱤᱭᱳ ᱪᱟᱞᱟᱜ ᱠᱟᱱᱟ, ᱵᱷᱟᱭᱨᱟᱞᱚᱜ ᱠᱟᱱᱟ, ᱟᱨ ᱚᱱᱟᱨᱮ ᱠᱚᱢᱮᱱᱴ ᱨᱮ ᱮᱠᱮᱱ ᱦᱤᱡᱩᱜ ᱠᱟᱱᱟ, ᱡᱚᱛᱚ ᱦᱚᱲ ᱠᱚ ᱢᱮᱱ ᱮᱫᱟ ᱵᱚᱞᱮ CBI ᱡᱟᱸᱪ ᱦᱩᱭᱩᱜ ᱫᱚᱨᱠᱟᱨ᱾ ᱟᱫᱚ ᱪᱮᱫ ᱵᱚᱞᱮ ᱱᱩᱠᱩ ᱱᱮᱛᱟ ᱠᱚᱠᱚ ᱦᱮᱡ ᱞᱮᱱ, ᱟᱫᱚ CBI ᱡᱟᱸᱪ ᱦᱩᱭ ᱫᱟᱲᱮᱭᱟᱜᱼᱟ? ᱟᱢᱟᱜ ᱩᱢᱤᱫ ᱪᱮᱫ ᱮ ᱢᱮᱱᱫᱟ? CBI ᱡᱟᱸᱪ ᱦᱩᱭᱩᱜᱼᱟ ᱟᱨ ᱦᱩᱭ ᱦᱚᱪᱚᱭᱟᱭ ᱨᱟᱡᱽ ᱥᱚᱨᱠᱟᱨ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱚᱱᱛᱚᱨ ᱟᱹᱨᱥᱤ ᱨᱮ᱾ ᱟᱨ ᱛᱮᱦᱮᱧ ᱱᱚᱰᱮ ᱤᱧ ᱦᱮᱡ ᱠᱟᱱᱟ ᱚᱠᱟ ᱫᱚ ᱥᱩᱨᱭᱚ ᱱᱟᱨᱟᱭᱚᱱ ᱦᱟᱸᱥᱫᱟ ᱱᱚᱣᱟ ᱚᱲᱟᱜ ᱨᱮ, ᱚᱠᱚᱭ ᱥᱩᱨᱭᱚ ᱱᱟᱨᱟᱭᱚᱱ ᱦᱟᱸᱥᱫᱟ, ᱚᱠᱚᱭ ᱫᱚ ᱩᱱᱤᱭᱟᱜ ᱮᱱᱠᱟᱣᱩᱱᱴᱟᱨ ᱦᱩᱭ ᱠᱟᱱ, ᱩᱱᱤᱭᱟᱜ ᱦᱟᱛᱭᱟ ᱦᱩᱭ ᱠᱟᱱ, ᱟᱫᱚ ᱩᱱᱤᱭᱟᱜ ᱚᱲᱟᱜ ᱨᱮ ᱱᱚᱜᱼᱚᱭ ᱛᱮᱦᱮᱧ ᱦᱮᱡ ᱠᱟᱱᱟ᱾ ᱟᱫᱚ ᱱᱚᱰᱮ ᱜᱮ ᱱᱚᱜᱼᱚᱭ ᱛᱮᱦᱮᱧ ᱫᱚ ᱟᱭᱢᱟ ᱰᱷᱮᱨ ᱱᱮᱛᱟ ᱠᱚᱠᱚ ᱡᱟᱢᱟ ᱞᱮᱱᱟ, ᱟᱨ ᱚᱱᱠᱟ ᱞᱮᱠᱟᱛᱮ ᱱᱚᱜᱼᱚᱭ ᱛᱮᱦᱮᱧ ᱱᱚᱰᱮᱧ ᱦᱮᱡ ᱥᱮᱴᱮᱨ ᱟᱠᱟᱱᱟ᱾ ᱟᱫᱚ ᱚᱱᱟ ᱡᱟᱭᱜᱟ ᱨᱮ ᱢᱤᱫᱴᱟᱝ ᱟᱵᱚᱨᱮᱱ ᱜᱮ ᱢᱤᱫᱴᱟᱝ ᱫᱤᱫᱤ ᱢᱮᱱᱟᱭᱟ᱾ ᱟᱫᱚ ᱩᱱᱤ ᱫᱤᱫᱤ ᱴᱷᱮᱱ ᱢᱤᱫ ᱵᱟᱨ ᱠᱟᱛᱷᱟ ᱱᱚᱣᱟ ᱥᱩᱨᱭᱟ ᱱᱟᱨᱟᱭᱚᱱ ᱦᱟᱸᱥᱫᱟ ᱦᱟᱛᱭᱟ ᱵᱟᱨᱮ ᱛᱮᱜᱮ ᱢᱤᱫ ᱵᱟᱨ ᱠᱟᱛᱷᱟ ᱵᱚᱱ ᱵᱟᱰᱟᱭᱟ᱾ ᱛᱚᱵᱮ ᱫᱮᱞᱟ ᱵᱚᱱ ᱩᱱᱤ ᱫᱤᱫᱤ ᱴᱷᱮᱱ ᱵᱚᱱ ᱜᱟᱞᱢᱟᱨᱟᱣ ᱜᱮ᱾ ᱛᱚᱵᱮ ᱫᱤ, ᱡᱚᱛᱚ ᱠᱷᱚᱡ ᱢᱟᱲᱟᱝ ᱨᱮ ᱡᱚᱦᱟᱨ᱾ ᱢᱟ ᱡᱚᱛᱚ ᱠᱚ ᱱᱚᱣᱟ ᱪᱮᱱᱮᱞ ᱢᱟᱫᱽᱫᱷᱚᱢ ᱛᱮ ᱡᱚᱛᱚ ᱠᱚ ᱤᱧ ᱥᱮᱫ ᱠᱷᱚᱡ ᱛᱤᱱᱟᱹᱜ ᱠᱚ ᱡᱟᱨᱣᱟ ᱟᱠᱟᱱ ᱱᱚᱰᱮ, ᱟᱨ ᱱᱚᱜᱼᱚᱭ ᱛᱤᱦᱤᱧ ᱤᱧ ᱱᱚᱰᱮᱧ ᱦᱮᱡ ᱟᱠᱟᱱ ᱱᱚᱣᱟ ᱚᱲᱟᱜ ᱨᱮ, ᱱᱚᱜᱼᱚᱭ ᱥᱩᱨᱭᱟᱣᱟᱜ ᱜᱷᱚᱴᱱᱟ ᱦᱩᱭ ᱟᱠᱟᱱ, ᱧᱟᱯᱟᱢᱚᱜ ᱤᱧ ᱦᱮᱡ ᱞᱮᱱᱟ ᱩᱱᱠᱩ ᱨᱮᱱ ᱯᱚᱨᱤᱵᱟᱨ ᱥᱚᱸᱜᱮ᱾ ᱟᱫᱚ ᱢᱟ ᱥᱟᱱᱟᱢ ᱠᱚ ᱛᱤᱱᱟᱹᱜ ᱯᱮ ᱧᱮᱞᱮᱧ ᱠᱟᱱ, ᱤᱧ ᱥᱮᱫ ᱠᱷᱚᱡ ᱡᱚᱛᱚ ᱜᱮ ᱡᱷᱟᱲᱠᱷᱚᱸᱰᱤ ᱡᱚᱦᱟᱨ ᱟᱨ ᱢᱟᱱᱚᱛ ᱡᱚᱦᱟᱨ᱾ ᱟᱪᱪᱷᱟ ᱫᱤ, ᱫᱤᱥᱚᱢ ᱦᱚᱲ ᱛᱟᱞᱟᱨᱮ ᱱᱟᱥᱮᱱᱟᱜ ᱟᱢᱟᱜ ᱠᱟᱹᱴᱤᱡ ᱢᱟᱪᱷᱟ ᱩᱯᱨᱩᱢᱮᱢ ᱞᱟᱹᱭ ᱞᱮᱠᱷᱟᱡ ᱟᱹᱰᱤ ᱱᱟᱯᱟᱭ ᱠᱚᱜᱼᱟ᱾ ᱤᱧᱟᱹᱜ ᱧᱩᱛᱩᱢ ᱫᱚ ᱨᱟᱱᱤ ᱦᱟᱸᱥᱫᱟ ᱟᱨ ᱵᱟᱨᱦᱮᱴ ᱵᱤᱫᱷᱟᱱ ᱥᱚᱵᱷᱟ ᱠᱷᱚᱡ ᱯᱩᱨᱟᱹ ᱯᱨᱚᱛᱭᱟᱥᱤ ᱠᱟᱹᱱᱟᱹᱧ, ᱱᱤᱨᱫᱚᱞᱤᱭᱟᱹ ᱯᱨᱚᱛᱭᱟᱥᱤ ᱠᱟᱹᱱᱟᱹᱧ ᱤᱧ ᱫᱚ᱾ ᱛᱚᱵᱮ ᱫᱤ, ᱟᱪᱪᱷᱟ, ᱱᱚᱜᱼᱚᱭ ᱚᱠᱚᱭ ᱫᱚ ᱥᱩᱨᱭᱚ ᱱᱟᱨᱟᱭᱚᱱ ᱦᱟᱸᱥᱫᱟ, ᱱᱩᱭ ᱚᱠᱟ ᱫᱚ ᱯᱩᱞᱤᱥ ᱠᱚ ᱢᱮᱱᱮᱫ ᱠᱟᱱ, ᱱᱩᱭᱟᱜ ᱜᱨᱮᱯᱛᱟᱨ ᱦᱩᱭ ᱞᱮᱱᱟ ᱟᱨ ᱜᱨᱮᱯᱛᱟᱨ ᱦᱩᱭ ᱠᱟᱛᱮ ᱱᱩᱭᱟᱜ ᱯᱩᱞᱤᱥ ᱠᱚ ᱢᱮᱱᱫᱟ ᱮᱱᱠᱟᱣᱩᱱᱴᱟᱨ ᱦᱩᱭ ᱞᱮᱱᱟ᱾ ᱟᱨ ᱥᱟᱶᱛᱮ ᱯᱩᱨᱟᱹ ᱫᱤᱥᱚᱢ ᱨᱮᱱ ᱦᱚᱲ ᱠᱚ ᱢᱮᱱᱮᱫ ᱠᱟᱱ ᱵᱚᱞᱮ ᱱᱚᱣᱟ ᱫᱚ ᱮᱱᱠᱟᱣᱩᱱᱴᱟᱨ ᱫᱚ ᱵᱟᱝ, ᱱᱚᱣᱟ ᱫᱚᱠᱚ ᱢᱟᱨᱰᱟᱨ ᱠᱟᱫᱮᱭᱟ᱾ ᱟᱫᱚ ᱱᱚᱣᱟ ᱵᱟᱨᱮᱛᱮ ᱟᱢ ᱪᱮᱫ ᱮᱢ ᱢᱮᱱᱟ? ᱱᱚᱣᱟ ᱵᱟᱨᱮᱛᱮ ᱤᱧᱟᱹᱜ ᱠᱟᱛᱷᱟ ᱫᱚ ᱱᱤᱭᱟᱹ ᱜᱤᱧ ᱫᱚᱦᱚᱭᱮᱫᱟ, ᱥᱩᱨᱭᱟ ᱦᱟᱸᱥᱫᱟ ᱥᱩᱨᱤᱭᱟ ᱦᱟᱸᱥᱫᱟ ᱚᱠᱟ ᱠᱚ ᱯᱩᱞᱤᱥ ᱠᱚ ᱢᱮᱱᱫᱟ, ᱱᱚᱣᱟ ᱮᱱᱠᱟᱣᱩᱱᱴᱟᱨ ᱫᱚ ᱵᱟᱝ ᱠᱟᱱᱟ, ᱱᱚᱣᱟ ᱫᱚ ᱯᱩᱞᱤᱥᱟᱜ ᱥᱟᱡᱮᱥ ᱠᱟᱱᱟ᱾ ᱟᱨ ᱱᱚᱣᱟ ᱨᱮ ᱟᱨ ᱟᱭᱢᱟ ᱞᱮᱠᱟ ᱱᱚᱣᱟ ᱨᱮ ᱩᱱᱠᱩ ᱫᱚ ᱯᱩᱞᱤᱥ ᱣᱟᱨᱫᱤ ᱚᱠᱟ ᱦᱚᱨᱚᱜ ᱠᱟᱛᱮ ᱠᱚ ᱠᱟᱹᱢᱤ ᱠᱮᱫᱟ, ᱞᱮᱠᱤᱱ ᱯᱩᱞᱤᱥ ᱥᱟᱞᱟᱜ ᱨᱮ ᱜᱩᱱᱰᱟ ᱦᱚᱸ ᱢᱮᱱᱟᱜ ᱠᱚᱣᱟ᱾ ᱯᱩᱞᱤᱥᱟᱜ ᱚᱫᱷᱤᱠᱟᱨ ᱫᱚ ᱵᱟᱹᱱᱩᱜᱼᱟ ᱟᱢ ᱢᱤᱫᱴᱮᱱ ᱟᱯᱨᱟᱫᱷᱤᱢ ᱟᱢᱮᱢ ᱜᱩᱞᱤ ᱫᱟᱲᱮᱭᱟᱭᱟ᱾ ᱟᱨ ᱯᱩᱞᱤᱥᱟᱜ ᱮᱱᱠᱟᱣᱩᱱᱴᱟᱨ ᱚᱠᱟ ᱡᱟᱭᱜᱟ ᱨᱮ ᱦᱩᱭᱩᱜ ᱠᱟᱱᱟ? ᱯᱩᱞᱤᱥᱟᱜ ᱩᱱᱠᱩᱣᱟᱜ ᱟᱫᱮᱥ ᱢᱮᱱᱟᱜᱼᱟ ᱜᱩᱱᱴᱷᱤ ᱠᱷᱚᱡ ᱞᱟᱛᱟᱨ, ᱞᱮᱠᱤᱱ ᱟᱢ ᱩᱱᱤ ᱪᱤᱠᱟᱛᱮ ᱯᱩᱨᱟᱹ ᱥᱤᱱᱟ ᱟᱨ ᱤᱭᱟᱹ ᱫᱮᱭᱟ ᱨᱮ, ᱡᱚᱦᱟᱨ ᱡᱚᱦᱟᱨ, ᱟᱢ ᱪᱤᱠᱟᱛᱮ ᱫᱮᱭᱟ ᱨᱮᱢ ᱜᱩᱞᱤ ᱠᱮᱫᱮᱭᱟ? ᱟᱜᱟᱨ ᱩᱱᱤ ᱯᱩᱞᱤᱥ ᱜᱨᱮᱯᱛᱟᱨᱤ ᱠᱮᱫᱮᱭᱟᱢ ᱫᱮᱣᱜᱷᱚᱨ ᱨᱮ, ᱫᱮᱣᱜᱷᱚᱨ ᱡᱮᱞᱟ ᱨᱮ, ᱟᱨ ᱟᱢ ᱥᱟᱦᱮᱵᱽᱜᱚᱸᱡᱽ ᱜᱳᱰᱰᱟ ᱡᱮᱞᱟᱢ ᱟᱹᱜᱩᱭᱮᱫᱮ ᱠᱟᱱᱟ, ᱟᱫᱚ ᱟᱢ 24 ᱜᱷᱚᱱᱴᱟ ᱠᱷᱚᱡ ᱵᱟᱹᱲᱛᱤ ᱥᱚᱢᱚᱭ ᱛᱮ ᱟᱢ ᱪᱤᱠᱟᱛᱮ ᱩᱱᱤ ᱫᱚ ᱟᱫᱟᱞᱚᱛ ᱵᱟᱢ ᱯᱮᱥ ᱞᱮᱫᱮᱭᱟ? ᱱᱚᱣᱟ ᱤᱧᱟᱹᱜ ᱠᱟᱛᱷᱟᱧ ᱫᱚᱦᱚᱭᱮᱫᱟ, ᱟᱫᱟᱞᱚᱛ ᱪᱮᱫᱟᱜ ᱵᱟᱢ ᱯᱮᱥ ᱞᱮᱫᱮᱭᱟ? ᱟᱜᱟᱨ ᱥᱩᱨᱭᱟ ᱦᱟᱸᱥᱫᱟ ᱟᱢᱟᱜ ᱢᱮᱫ ᱱᱚᱡᱚᱨ ᱨᱮ ᱟᱯᱨᱟᱫᱷᱤ ᱠᱟᱱ ᱠᱷᱟᱡ, ᱟᱢᱮᱢ ᱵᱟᱰᱟᱭ ᱟᱠᱟᱫᱮ ᱠᱷᱟᱡ, ᱟᱨᱮᱢ ᱥᱟᱹᱵᱩᱫ ᱟᱠᱟᱫᱮ ᱠᱷᱟᱡ, ᱟᱢ ᱫᱚ ᱯᱩᱞᱤᱥ ᱠᱟᱱᱟᱢ, ᱟᱢ ᱜᱤᱨᱟᱯᱛᱟᱨᱤᱭᱮᱢ ᱟᱨ 24 ᱜᱷᱚᱱᱴᱟ ᱟᱱᱫᱚᱨ ᱨᱮ ᱟᱢ ᱯᱩᱪᱷᱛᱟᱪᱷᱮ ᱢᱮ, ᱡᱚ ᱜᱮ ᱟᱢᱟᱜ ᱯᱩᱪᱷᱛᱟᱪᱷ ᱨᱮᱭᱟᱜ, ᱵᱷᱟᱞᱮ ᱛᱤᱢ ᱫᱟᱞᱮᱭᱟ, ᱵᱷᱟᱞᱮ ᱡᱟᱸᱜᱟᱢ ᱫᱟᱞᱮᱭᱟ, ᱞᱮᱠᱤᱱ ᱟᱢ ᱫᱚ ᱠᱮᱨᱮᱴ ᱫᱚ ᱵᱟᱢ ᱡᱟᱞᱟᱫ ᱫᱟᱲᱮᱭᱟᱭᱟ᱾ ᱟᱨ ᱟᱢ ᱥᱟᱡᱟ ᱮᱢᱚᱜ ᱤᱡ ᱫᱚᱢ ᱵᱟᱝ ᱠᱟᱱᱟ᱾ ᱩᱱᱤ ᱥᱟᱡᱟ ᱮᱢᱚᱜ ᱤᱡ ᱫᱚᱭ ᱚᱠᱚᱭ ᱠᱟᱱᱟ? ᱩᱱᱤ ᱫᱚ ᱪᱚᱴ ᱨᱮ ᱫᱩᱲᱩᱵ ᱟᱠᱟᱱᱟ ᱡᱚᱡᱽ᱾ ᱟᱢ ᱟᱫᱟᱞᱚᱛ ᱯᱮᱥᱮ ᱢᱮ, ᱟᱢ ᱦᱟᱛ ᱠᱟᱹᱲᱤ ᱞᱟᱜᱟᱣ ᱠᱟᱛᱮ, ᱟᱨ ᱡᱚᱡᱽ ᱟᱨ ᱩᱠᱤᱞᱟᱜ ᱠᱟᱹᱢᱤ ᱠᱟᱱᱟ᱾ ᱥᱩᱨᱭᱟ ᱦᱟᱸᱥᱫᱟ ᱨᱮᱱ ᱩᱠᱤᱞᱮ ᱵᱟᱦᱟᱥᱟ, ᱡᱚᱡᱽ ᱪᱮᱫ ᱰᱤᱥᱤᱡᱚᱱ ᱮ ᱮᱢᱚᱜᱼᱟ? ᱟᱜᱟᱨ ᱮ ᱟᱯᱨᱟᱫᱷᱤ ᱠᱷᱟᱡ ᱥᱟᱡᱟᱭ ᱴᱟᱨᱦᱟᱣ ᱟᱭᱟ, ᱟᱨᱮ ᱯᱷᱟᱸᱥᱤ ᱠᱟ ᱥᱟᱡᱟᱭ ᱮᱢᱟᱭᱟ᱾ ᱞᱮᱠᱤᱱ ᱟᱢ ᱪᱤᱠᱟᱛᱮᱢ ᱮᱱᱠᱟᱣᱩᱱᱴᱟᱨ ᱠᱮᱫᱮᱭᱟ ᱥᱩᱨᱭᱟ ᱥᱤᱝ? ᱪᱮᱫ ᱥᱟᱡᱮᱥ ᱛᱮ? ᱱᱚᱣᱟ ᱫᱚ ᱵᱤᱦᱟᱨ ᱨᱮᱱ ᱫᱟᱞᱟᱞ ᱡᱷᱟᱲᱠᱷᱚᱸᱰ ᱨᱮ ᱦᱮᱡ ᱠᱟᱛᱮ ᱱᱚᱰᱮᱱᱟᱜ ᱠᱷᱟᱱᱤᱱ ᱥᱚᱢᱯᱚᱛᱤ, ᱦᱤᱨᱟ ᱢᱚᱛᱤ ᱞᱩᱴ ᱠᱟᱛᱮ ᱠᱚ ᱪᱟᱞᱟᱜ ᱠᱟᱱᱟ᱾ ᱟᱨ ᱱᱚᱰᱮ ᱚᱠᱚᱭ ᱥᱚᱢᱟᱡᱽ ᱨᱮᱭᱟᱜ ᱟᱣᱟᱡᱽ ᱮ ᱩᱴᱷᱟᱹᱣ ᱮᱫᱟ, ᱩᱱᱤᱭᱟᱜ ᱧᱮᱞ ᱛᱮ ᱜᱩᱱᱰᱟ ᱜᱟᱨᱫᱤ ᱫᱚ ᱵᱟᱠᱚ ᱥᱟᱦᱟᱣᱟ, ᱚᱱᱟᱛᱮ ᱢᱚᱡᱽ ᱦᱚᱲ ᱠᱚ ᱦᱟᱹᱛᱤᱭᱟᱭᱮᱫ ᱠᱚᱣᱟ᱾ ᱱᱚᱣᱟ ᱫᱚ ᱮᱱᱠᱟᱣᱩᱱᱴᱟᱨ ᱫᱚ ᱵᱟᱝ ᱠᱟᱱᱟ, ᱱᱚᱣᱟ ᱫᱚ ᱯᱩᱞᱤᱥᱟᱜ ᱥᱟᱡᱮᱥ ᱟᱨ ᱫᱟᱞᱟᱞᱚ ᱠᱟ ᱥᱟᱡᱮᱥ, ᱚᱱᱟ ᱫᱚᱠᱚ ᱦᱟᱹᱛᱤᱭᱟᱣ ᱟᱠᱟᱫᱮᱭᱟ᱾ ᱟᱜᱟᱨ ᱩᱱᱤ ᱜᱩᱞᱤ ᱵᱟᱹᱨᱩᱫ ᱛᱮᱠᱚ ᱦᱟᱹᱛᱤᱭᱟᱣ ᱟᱠᱟᱫᱮ ᱠᱷᱟᱡ, ᱪᱤᱠᱟᱛᱮ ᱛᱚᱵᱮ ᱚᱱᱟ ᱫᱚ ᱡᱮᱨᱮᱫ ᱫᱚ ᱢᱮᱱᱟᱜᱼᱟ? ᱪᱤᱠᱟᱛᱮ ᱩᱱᱤᱭᱟᱜ ᱦᱚᱲᱢᱚ ᱨᱮ ᱞᱚ ᱢᱮᱱᱟᱜᱼᱟ, ᱯᱷᱚᱠᱟ ᱢᱮᱱᱟᱜᱼᱟ? ᱟᱜᱟᱨ ᱩᱱᱤ ᱫᱚ ᱯᱩᱞᱤᱥᱟᱜ ᱦᱟᱛ ᱨᱮ ᱜᱚᱡ ᱮᱱ ᱠᱷᱟᱡ, ᱩᱱᱤ ᱫᱚ ᱵᱟᱭ ᱯᱷᱚᱠᱟᱣ ᱠᱚᱜᱼᱟ᱾ ᱞᱮᱠᱤᱱ ᱟᱵᱚ ᱥᱟᱱᱟᱢ ᱛᱤᱱᱟᱹᱜ ᱵᱚᱱ ᱧᱮᱞ ᱫᱟ, ᱥᱟᱱᱟᱢ ᱵᱚᱭᱦᱟ, ᱜᱚᱜᱚ ᱵᱟᱵᱟ ᱴᱷᱮᱡ ᱱᱮᱦᱚᱨᱚᱜ ᱠᱟᱱᱟ ᱱᱤᱭᱟᱹ ᱜᱮ, ᱟᱨ ᱥᱟᱱᱟᱢ ᱦᱚᱲ ᱴᱷᱮᱡ ᱞᱮᱠᱤᱱ ᱟᱵᱚ ᱱᱩᱭ ᱨᱟᱡᱽ ᱥᱚᱨᱠᱟᱨ, ᱠᱮᱱᱫᱨᱚ ᱥᱚᱨᱠᱟᱨ, ᱥᱟᱱᱟᱢ ᱦᱚᱲ ᱴᱷᱮᱱ ᱱᱮᱦᱚᱨᱚᱜ ᱠᱟᱱᱟ, ᱵᱚᱞᱮ ᱱᱚᱣᱟ ᱫᱚ ᱯᱩᱞᱤᱥᱟᱜ ᱚᱠᱟ ᱠᱚ ᱢᱮᱱᱫᱟ ᱮᱱᱠᱟᱣᱩᱱᱴ ᱫᱚ ᱵᱟᱝ ᱠᱟᱱᱟ, ᱱᱚᱣᱟ ᱫᱚ ᱥᱟᱡᱮᱥ ᱛᱟᱦᱟᱛ ᱩᱱᱤ ᱫᱚ ᱥᱚᱴ ᱞᱟᱜᱟᱣ ᱠᱟᱛᱮ ᱠᱚ ᱜᱚᱡ ᱠᱮᱫᱮᱭᱟ᱾ ᱚᱱᱟ ᱠᱷᱚᱡ ᱵᱟᱫ ᱨᱮ ᱞᱟᱥ ᱟᱹᱜᱩ ᱠᱟᱛᱮ ᱩᱱᱤ ᱫᱚ ᱜᱩᱞᱤ ᱠᱚ ᱪᱟᱞᱟᱣ ᱠᱟᱣᱫᱮᱭᱟ᱾ ᱟᱜᱟᱨ ᱥᱩᱨᱭᱟᱭ ᱫᱟᱹᱲ ᱫᱟ, अरे पीछे से वार करो ना, आगे दौड़ेगा तो पीछे से, तो पीछे से क्यों नहीं, वो आगे से कैसे लगा? किधर दौड़ा? वो पुलिस तरफ दौड़ा ना अपना गजार तरफ दौड़ा, किधर दौड़ा? अगर आप दौड़ने के समय क्यों नहीं बनाए? अगर दौड़ रहा था तो आपको मीडिया बुला के वीडियो बनाना चाहिए और वायरल कीजिए। हम सुनते हैं एसपी, हम सुनते हैं यहाँ का एसपी बहुत स्टाइलिश है, डीएसपी बहुत स्टाइलिश है, एकदम रील बनाता है। तो अरे बाबा, सूर्या सिंह भाग रहा था तो रील बनाइए, क्यों नहीं बनाया? क्यों नहीं? ये साजिश है। यहाँ का हीरा संपत्ति, उतना उतना दौलत तुम बिहार का है और साहेबगंज आके तुम दादागिरी दिखाएगा, गरीब को परेशान कीजिएगा। अभी हजार हजार बच्चा परेशान है, रो रहा है। हम भी सूर्या के लिए रो रहे हैं, लेकिन सूर्या एक इंसान था, सूर्या एक भगवान था। भगवान के जैसे हजारों हजारों अनाथ बच्चा का बाप खड़ा हुआ था, तुम क्यों ऐसे मार दिया? हमको इंसाफ चाहिए, हमको इंसाफ हमको चाहिए, बलम इंसाफ चाहिए। एक महीना अंदर में, एक सप्ताह अंदर में इंसाफ हमको नहीं मिलेगा सूर्या का, तो हम लोग यहाँ का आदिवासी सब जमीन में उतर जाएंगे, रोड में उतर जाएंगे, रोड में खाना बनाएंगे। सूर्या का इंसाफ चाहिए, उसका बीबी बाल बच्चा का इंसाफ चाहिए, हमको इंसाफ चाहिए। ᱟᱪᱪᱷᱟ ᱫᱤ, ᱱᱚᱣᱟ ᱢᱤᱫᱴᱮᱱ ᱦᱟᱛᱭᱟ ᱠᱟᱱ ᱠᱷᱟᱱ, ᱱᱚᱣᱟ ᱯᱩᱞᱤᱥ ᱠᱚ ᱦᱟᱛᱭᱟ ᱟᱠᱟᱫᱮ ᱠᱷᱟᱱ, ᱛᱚᱵᱮ ᱯᱩᱞᱤᱥ ᱥᱚᱸᱜᱮ ᱪᱮᱫ ᱫᱩᱥᱢᱟᱱᱤ ᱦᱩᱭ ᱫᱟᱲᱮᱭᱟᱜ ᱛᱟᱭᱟ, ᱥᱮ ᱱᱚᱣᱟ ᱯᱤᱪᱷᱮ ᱨᱮ ᱚᱠᱚᱭ ᱢᱮᱱᱟᱜ ᱠᱚᱣᱟ? ᱯᱩᱞᱤᱥ ᱯᱤᱪᱷᱮ ᱨᱮ, ᱯᱩᱞᱤᱥ ᱫᱚ ᱦᱟᱨᱟ ᱦᱟᱨᱟ ᱞᱚᱴ ᱠᱚ ᱧᱟᱢ ᱠᱮᱫᱟ, ᱚᱱᱟᱛᱮ ᱥᱩᱨᱭᱟ ᱛᱤᱦᱤᱧ ᱠᱚ ᱱᱚᱝᱠᱟ ᱠᱮᱫᱮᱭᱟ᱾ ᱦᱟᱨᱟ ᱦᱟᱨᱟ ᱞᱚᱴ ᱠᱚ ᱧᱟᱢ ᱠᱮᱫᱟ, ᱚᱱᱟᱛᱮ ᱛᱤᱦᱤᱧ ᱥᱩᱨᱭᱟ ᱥᱤᱝ ᱠᱚ ᱱᱚᱝᱠᱟ ᱟᱠᱟᱫᱮᱭᱟ᱾ ᱥᱩᱨᱭᱟ ᱥᱤᱝ ᱫᱚ ᱟᱯᱨᱟᱫᱷᱤ ᱫᱚ ᱵᱟᱭ ᱛᱟᱦᱮᱸ ᱠᱟᱱᱟ᱾ ᱟᱜᱟᱨ ᱥᱩᱨᱭᱟ ᱥᱤᱝ ᱟᱯᱨᱟᱫᱷᱤ ᱛᱟᱦᱮᱱ ᱠᱷᱟᱡ, ᱛᱤᱦᱤᱧ ᱫᱚ ᱩᱱᱤ ᱫᱚ ᱜᱤᱨᱟᱯᱛᱟᱨᱤ ᱠᱟᱛᱮ ᱟᱫᱟᱞᱚᱛ ᱮ ᱯᱮᱥ ᱠᱮᱭᱟ᱾ ᱟᱫᱟᱞᱚᱛ ᱮ ᱱᱤᱨᱱᱚᱭᱟ᱾ ᱟᱢ ᱪᱤᱠᱟᱛᱮᱢ ᱱᱤᱨᱱᱚᱭ ᱠᱮᱫᱟ ᱱᱩᱭ ᱜᱚᱡᱮ ᱨᱮᱭᱟᱜ? ᱱᱩᱭ ᱜᱚᱡᱮ ᱨᱮᱭᱟᱜ ᱚᱠᱚᱭ ᱮᱢᱟᱜ ᱢᱮᱭᱟ ᱯᱟᱨᱢᱤᱥᱚᱱ? ᱚᱠᱚᱭ ᱯᱟᱨᱢᱤᱥᱚᱱ ᱮᱢᱟᱜ ᱢᱮᱭᱟ? ᱨᱟᱡᱽ ᱥᱚᱨᱠᱟᱨ, ᱠᱮᱱᱫᱨᱚ ᱥᱚᱨᱠᱟᱨ, ᱚᱠᱚᱭ ᱯᱟᱨᱢᱤᱥᱚᱱ ᱮᱢᱟᱜ ᱢᱮᱭᱟ? ᱟᱢ ᱛᱤᱦᱤᱧ ᱮᱢ ᱱᱩᱭ ᱜᱚᱡ ᱠᱮᱫᱮᱭᱟ, ᱟᱢᱮᱢ ᱜᱩᱞᱤ ᱜᱚᱡ ᱠᱮᱫᱮᱭᱟ, ᱚᱠᱚᱭ ᱮᱢᱟᱜ ᱢᱮᱭᱟ? ᱟᱹᱠᱷᱤᱨ ᱟᱢ ᱯᱟᱨᱢᱤᱥᱚᱱ ᱚᱠᱚᱭ ᱮᱢᱟᱜ ᱢᱮ ᱛᱟᱦᱮᱸᱫ ᱜᱩᱞᱤ ᱜᱚᱡᱮ ᱞᱟᱹᱜᱤᱫ? ᱟᱢᱟᱜ ᱯᱟᱨᱢᱤᱥᱚᱱ ᱫᱚ ᱟᱢ ᱫᱚ ᱚᱠᱚᱭ ᱦᱚᱸ ᱵᱟᱠᱚ ᱮᱢ ᱫᱟᱲᱮᱭᱟᱢᱟ᱾ ᱟᱢ ᱫᱚ ᱵᱷᱟᱞᱮ ᱚᱯᱨᱟᱫᱷᱤ ᱠᱟᱱᱟᱭ, ᱟᱢ ᱜᱤᱨᱟᱯᱛᱟᱨᱤᱭᱮᱢ, ᱟᱢ ᱡᱚ ᱟᱯᱠᱟ ᱥᱚᱢᱚᱡᱽ ᱢᱮ ᱟᱭᱮᱜᱟ, ᱟᱯ ᱫᱷᱟᱨᱟ ᱞᱟᱜᱟ ᱥᱟᱠᱛᱮ ᱦᱮᱸ ᱟᱨ ᱟᱫᱟᱞᱚᱛ ᱯᱮ ᱩᱥᱠᱳ ᱯᱮᱥ ᱠᱟᱨ ᱥᱟᱠᱛᱮ ᱦᱮᱸ, ᱞᱮᱠᱤᱱ ᱟᱯ ᱩᱥᱠᱳ ᱱᱟᱦᱤᱸ ᱢᱟᱨ ᱥᱟᱠᱛᱮ ᱦᱮᱸ᱾ ᱠᱤᱭᱩᱸ ᱢᱟᱨᱟ? ᱞᱮᱠᱤᱱ ᱦᱟᱢᱠᱳ ᱤᱱᱥᱟᱯᱷ ᱪᱟᱦᱤᱭᱮ᱾ ᱟᱪᱪᱷᱟ ᱫᱤ, ᱱᱩᱠᱩ ᱛᱤᱦᱤᱧ ᱱᱚᱰᱮ ᱟᱹᱰᱤ ᱞᱟᱹᱴᱩ ᱞᱟᱹᱴᱩ ᱱᱮᱛᱟ ᱠᱚᱠᱚ ᱦᱮᱡ ᱞᱮᱱᱟ ᱱᱚᱰᱮ, ᱱᱩᱠᱩ ᱨᱮᱱ ᱯᱚᱨᱤᱵᱟᱨ ᱴᱷᱮᱱ ᱧᱟᱯᱟᱢᱚᱜ, ᱟᱨ ᱡᱚᱛᱚ ᱦᱚᱲ ᱱᱚᱠᱚᱭ ᱵᱚᱱ ᱧᱮᱞ ᱞᱮᱫ ᱠᱚᱜᱮᱭᱟ, ᱱᱩᱠᱩ ᱞᱟᱹᱴᱩ ᱱᱮᱛᱟ ᱠᱚ ᱦᱮᱡ ᱞᱮᱱᱟ᱾ ᱟᱫᱚ ᱟᱨ ᱡᱮᱭᱥᱮ ᱱᱩᱭᱟᱜ ᱚᱠᱟ ᱫᱚ ᱵᱷᱤᱰᱤᱭᱳ ᱪᱟᱞᱟᱜ ᱠᱟᱱᱟ, ᱵᱷᱟᱭᱨᱟᱞᱚᱜ ᱠᱟᱱᱟ, ᱟᱨ ᱚᱱᱟᱨᱮ ᱠᱚᱢᱮᱱᱴ ᱨᱮ ᱮᱠᱮᱱ ᱦᱤᱡᱩᱜ ᱠᱟᱱᱟ, ᱡᱚᱛᱚ ᱦᱚᱲ ᱠᱚ ᱢᱮᱱ ᱮᱫᱟ ᱵᱚᱞᱮ CBI ᱡᱟᱸᱪ ᱦᱩᱭᱩᱜ ᱫᱚᱨᱠᱟᱨ᱾ ᱟᱫᱚ ᱪᱮᱫ ᱵᱚᱞᱮ ᱱᱩᱠᱩ ᱱᱮᱛᱟ ᱠᱚᱠᱚ ᱦᱮᱡ ᱞᱮᱱ, ᱟᱫᱚ CBI ᱡᱟᱸᱪ ᱦᱩᱭ ᱫᱟᱲᱮᱭᱟᱜᱼᱟ? ᱟᱢᱟᱜ ᱩᱢᱤᱫ ᱪᱮᱫ ᱮ ᱢᱮᱱᱫᱟ, ᱦᱩᱭ ᱫᱟᱲᱮᱭᱟᱜᱼᱟ ᱥᱮ ᱵᱟᱝ? ᱞᱟᱹᱴᱩ ᱞᱟᱹᱴᱩ ᱱᱤᱛᱚᱜ ᱱᱮᱛᱟ ᱠᱚ ᱦᱮᱡ ᱞᱮᱱᱟ, ᱡᱚᱛᱚ ᱜᱮᱠᱚ ᱜᱟᱯᱟᱞ ᱢᱟᱨᱟᱣ ᱠᱮᱫᱟ᱾ ᱤᱧᱟᱹᱜ ᱢᱮᱱ ᱡᱚᱛᱚ ᱜᱮᱵᱚᱱ ᱢᱟᱝ ᱠᱮᱫᱟ CBI, CBI ᱡᱟᱸᱪ ᱦᱩᱭᱩᱜᱼᱟ ᱟᱨ ᱦᱩᱭ ᱦᱚᱪᱚᱭᱟᱭ ᱨᱟᱡᱽ ᱥᱚᱨᱠᱟᱨ᱾ ᱱᱤᱛᱚᱜ ᱫᱚ ᱟᱵᱚ ᱨᱟᱡᱽ ᱥᱚᱨᱠᱟᱨ ᱜᱮ ᱛᱷᱚᱨ ᱢᱮᱱᱟᱜᱼᱟ, ᱚᱠᱚᱭ ᱴᱷᱮᱡ ᱵᱚᱱ ᱢᱟᱝᱟ? ᱨᱟᱡᱽ ᱥᱚᱨᱠᱟᱨ᱾ CBI ᱡᱟᱸᱪ ᱦᱩᱭᱩᱜᱼᱟ ᱟᱨ ᱱᱚᱣᱟ ᱫᱚ ᱥᱟᱨᱟ ᱥᱟᱹᱵᱩᱫ ᱩᱰᱩᱝ ᱢᱮ, ᱟᱨ ᱛᱤᱱᱟᱹᱜ ᱠᱟᱱᱟ ᱠᱚ ᱫᱳᱥᱤ ᱩᱱᱠᱩ ᱫᱚ ᱥᱟᱡᱟ ᱮᱢᱟ ᱠᱚ ᱢᱮ᱾ ᱟᱨ ᱵᱟᱠᱷᱟᱡ ᱟᱢ ᱡᱩᱫᱤ ᱟᱢ ᱵᱟᱢ ᱟᱣᱟᱡᱮᱫ ᱠᱟᱱ ᱠᱷᱟᱡ ᱟᱨ ᱟᱢᱟᱜ ᱦᱚᱛᱮ ᱛᱮ ᱵᱟᱢ ᱥᱟᱹᱵᱩᱫ ᱫᱟᱲᱮᱭᱟᱜ ᱠᱷᱟᱡ, ᱟᱞᱮ ᱡᱟᱱᱛᱟ ᱞᱮ ᱩᱛᱨᱟᱹᱜ ᱠᱟᱱᱟ ᱟᱨ ᱯᱟᱨ ᱞᱮ ᱞᱟᱹᱲᱦᱟᱹᱭᱟ᱾ ᱤᱧᱟᱹᱜ ᱡᱚᱝᱜᱚᱞ, ᱤᱧᱟᱹᱜ ᱡᱟᱹᱢᱤᱱ, ᱤᱧᱟᱹᱜ ᱦᱤᱨᱟ, ᱤᱧᱟᱹᱜ ᱢᱚᱛᱤ, ᱤᱧ ᱜᱤᱧ ᱜᱚᱡ ᱦᱚᱪᱚᱜᱼᱟ, ᱤᱧ ᱫᱚ ᱚᱠᱟᱨᱤᱧ ᱛᱟᱦᱮᱱᱟ ᱛᱚᱵᱮ? ᱩᱱᱤ ᱫᱚ ᱯᱚᱝᱠᱚᱡᱽ ᱢᱤᱥᱨᱟ ᱫᱚ ᱵᱤᱦᱟᱨ ᱠᱷᱚᱡ ᱦᱮᱡ ᱠᱟᱛᱮ ᱪᱮᱫ ᱞᱮᱠᱟ ᱜᱚᱰᱰᱟ ᱡᱮᱞᱟ ᱨᱮ ᱵᱷᱟᱥᱚᱱ ᱠᱮᱫᱟ? ᱪᱮᱫ ᱞᱮᱠᱟᱭ ᱵᱷᱟᱥᱚᱱ ᱠᱮᱫᱟ? ᱵᱚᱞᱮ, "ᱟᱯᱱᱟ ᱡᱤᱞᱟ ᱪᱷᱳᱲ ᱠᱮ ᱠᱟᱦᱤᱸ ᱪᱚᱞᱮ ᱡᱟᱣ᱾" ᱠᱟᱦᱟᱸ ᱡᱟᱭᱮᱜᱟ? ᱟᱯᱱᱟ ᱜᱷᱟᱨ ᱪᱷᱳᱲ ᱠᱮ ᱠᱟᱦᱟᱸ ᱡᱟᱭᱮᱜᱟ? ᱟᱯᱱᱟ ᱡᱤᱞᱟ ᱪᱷᱳᱲ ᱠᱮ ᱠᱟᱦᱟᱸ ᱡᱟᱭᱮᱜᱟ? ᱛᱩᱢ ᱵᱤᱦᱟᱨ ᱥᱮ ᱟᱭᱟ, ᱛᱩᱢ ᱵᱤᱦᱟᱨ ᱨᱤᱴᱟᱨᱱ ᱡᱟᱣ᱾ ᱭᱟᱦᱟᱸ ᱟᱯᱠᱟ ᱠᱭᱟ ᱦᱟᱭ ᱡᱷᱟᱨᱠᱷᱚᱸᱰ ᱢᱮ? ᱟᱯ ᱛᱚ ᱮᱠ ᱛᱚ ᱦᱮᱢᱚᱱᱛ ᱥᱚᱨᱮᱱ ᱠᱟ ᱫᱟᱞᱟᱞᱤ ᱠᱟᱨᱛᱮ ᱦᱮᱸ᱾ ᱟᱪᱪᱷᱟ ᱫᱤ, ᱱᱚᱣᱟ ᱦᱟᱢᱮᱥᱟ ᱦᱤᱡᱩᱜ ᱠᱟᱱᱟ, ᱱᱩᱭ ᱯᱚᱝᱠᱚᱡᱽ ᱢᱤᱥᱨᱟᱣᱟᱜ ᱧᱩᱛᱩᱢ ᱦᱟᱢᱮᱥᱟ ᱱᱚᱣᱟ ᱵᱮᱭᱟᱱ ᱨᱮ ᱦᱤᱡᱩᱜ ᱠᱟᱱᱟ᱾ ᱟᱫᱚ ᱱᱩᱭ ᱯᱚᱝᱠᱚᱡᱽ ᱢᱤᱥᱨᱟ ᱫᱚ ᱟᱪᱪᱷᱟ ᱚᱠᱚᱭ ᱠᱟᱱᱟ? ᱯᱚᱝᱠᱚᱡᱽ ᱢᱤᱥᱨᱟ ᱫᱚ ᱦᱮᱢᱚᱱᱛ ᱥᱚᱨᱮᱱ ᱨᱮᱱ ᱠᱟᱨᱛᱟ ᱫᱷᱟᱨᱛᱟ ᱠᱟᱱᱟ᱾ ᱡᱟᱦᱟᱱ ᱱᱮᱛᱟ ᱦᱚᱸᱭ ᱵᱟᱝ ᱠᱟᱱᱟ, ᱡᱟᱦᱟᱱ ᱵᱤᱫᱷᱟᱭᱚᱠ ᱦᱚᱸᱭ ᱵᱟᱝ ᱠᱟᱱᱟ, MLA MP ᱦᱚᱸᱭ ᱵᱟᱝ ᱠᱟᱱᱟ, ᱩᱱᱤ ᱫᱚ ᱠᱟᱨᱛᱟ ᱫᱷᱟᱨᱛᱟ ᱠᱟᱱᱟ᱾ ᱛᱟᱠᱤ ᱜᱩᱯᱤᱭᱤᱡ ᱠᱟᱱᱟᱭ᱾ ᱡᱟᱦᱟᱸᱭ ᱨᱮᱱ ᱜᱟᱹᱭ ᱠᱟᱰᱟ ᱠᱚ ᱛᱟᱦᱮᱱᱟ, ᱜᱩᱯᱤ ᱠᱚᱠᱚ ᱫᱚᱦᱚ ᱠᱚᱣᱟ, ᱟᱵᱚ ᱦᱚᱸᱵᱚᱱ ᱫᱚᱦᱚᱭᱮᱫ ᱠᱚᱣᱟ᱾ ᱟᱫᱚ ᱩᱱᱤ ᱜᱩᱯᱤᱭᱤᱡ ᱜᱮ ᱢᱟᱹᱞᱤᱠ ᱠᱟᱱᱟ᱾ ᱟᱨ ᱥᱟᱨᱟ ᱠᱟᱨᱛᱩᱵ ᱫᱚ ᱱᱚᱰᱮ ᱥᱟᱦᱮᱵᱽᱜᱚᱸᱡᱽ ᱰᱤᱥᱴᱨᱤᱠᱴ ᱫᱚ ᱩᱱᱤᱭᱟᱜ ᱠᱟᱱ ᱜᱮᱭᱟ᱾ ᱟᱫᱚ ᱩᱱᱤ ᱦᱚᱪᱚ ᱵᱚᱞᱮ ᱚᱱᱮ ᱠᱚ ᱢᱮᱱᱟ 1.5 ᱥᱟᱞ ᱞᱟᱦᱟ ᱢᱟ ᱡᱮᱦᱮᱞᱮ ᱪᱟᱞᱟᱣ ᱞᱮᱱ, ᱟᱫᱚ ᱪᱤᱠᱟᱛᱮ ᱥᱟᱦᱮᱵᱽᱜᱚᱸᱡᱽ ᱯᱩᱞᱤᱥ ᱟᱨ ᱜᱳᱰᱰᱟ ᱯᱩᱞᱤᱥ ᱫᱚ ᱩᱱᱤ ᱫᱚ ᱵᱟᱠᱚ ᱮᱱᱠᱟᱣᱩᱱᱴᱟᱨ ᱞᱮᱫᱮᱭᱟ? ᱪᱮᱫᱟᱜ ᱵᱟᱠᱚ ᱴᱷᱩ ᱞᱮᱫᱮᱭᱟ? ᱪᱮᱫᱟᱜ ᱵᱟᱠᱚ ᱜᱩᱞᱤ ᱞᱮᱫᱮᱭᱟ? ᱥᱩᱨᱭᱟ ᱜᱮ ᱟᱯᱨᱟᱫᱷᱤ ᱠᱟᱱᱟᱭ, ᱚᱱᱟᱛᱮ ᱥᱩᱨᱭᱟᱢ ᱜᱩᱞᱤ ᱠᱮᱫᱮᱭᱟ᱾ ᱛᱤᱦᱤᱧ ᱦᱟᱹᱵᱤᱡ ᱛᱮ ᱯᱚᱝᱠᱚᱡᱽ ᱢᱤᱥᱨᱟ ᱟᱱᱟᱛ ᱵᱟᱪᱟᱣ ᱥᱠᱩᱞ ᱚᱠᱟᱨᱮ ᱠᱷᱩᱞᱟᱹᱣ ᱠᱟᱫᱟ? ᱛᱤᱦᱤᱧ ᱦᱟᱹᱵᱤᱡ ᱦᱮᱢᱚᱱᱛ ᱥᱚᱨᱮᱱ ᱟᱱᱟᱛ ᱵᱟᱪᱟᱣ ᱥᱠᱩᱞ ᱚᱠᱟᱨᱮ ᱠᱷᱩᱞᱟᱹᱣ ᱠᱟᱫᱟ? ᱚᱠᱟᱨᱮ? ᱟᱪᱪᱷᱟ ᱫᱤ, ᱱᱩᱭ ᱚᱠᱟ ᱫᱚ ᱥᱩᱨᱭᱚ ᱱᱟᱨᱟᱭᱚᱱ ᱦᱟᱸᱥᱫᱟ, ᱱᱚᱰᱮ ᱧᱮᱞᱚᱜᱚᱜ ᱠᱟᱱᱟ ᱥᱮ ᱵᱟᱰᱟᱭᱚᱜ ᱠᱟᱱᱟ ᱱᱚᱰᱮ ᱥᱠᱩᱞᱮ ᱠᱷᱩᱞᱟᱹᱣ ᱠᱟᱫᱟ, ᱟᱨ ᱥᱠᱩᱞ ᱨᱮ ᱵᱟᱰᱟᱭᱚᱜ ᱠᱟᱱᱟ ᱡᱮ ᱱᱚᱰᱮ ᱩᱱᱠᱩ ᱨᱮᱸᱜᱮᱡ ᱱᱟᱪᱟᱨ ᱜᱤᱫᱽᱨᱟᱹ, ᱩᱱᱠᱩ ᱵᱤᱱᱟᱹ ᱯᱚᱭᱥᱟ ᱛᱮ, ᱭᱟᱱᱤ ᱯᱷᱨᱤ ᱛᱮ ᱱᱚᱰᱮ ᱯᱟᱲᱦᱟᱣ, ᱡᱚᱢ ᱧᱩ ᱥᱟᱱᱟᱢᱟᱜ ᱦᱩᱭᱩᱜ ᱠᱟᱱᱟ᱾ ᱟᱫᱚ ᱱᱤᱛᱚᱜ ᱡᱚᱵ ᱱᱩᱭ ᱥᱩᱨᱭᱚ ᱱᱟᱨᱟᱭᱚᱱ ᱦᱟᱸᱥᱫᱟ ᱱᱩᱭ ᱱᱚᱣᱟ ᱫᱷᱩᱲᱤ ᱫᱷᱟᱹᱨᱛᱤ ᱨᱮ ᱵᱟᱹᱱᱩᱭᱟ, ᱱᱩᱭ ᱠᱚ ᱜᱚᱡ ᱠᱮᱫᱮᱭᱟ, ᱟᱫᱚ ᱱᱚᱣᱟ ᱱᱩᱠᱩ ᱜᱤᱫᱽᱨᱟᱹᱣᱟᱜ ᱚᱵᱚᱥᱛᱷᱟ ᱱᱤᱛᱚᱜ ᱠᱚ ᱨᱟᱜ ᱮᱫᱟ, ᱟᱫᱚ ᱱᱩᱠᱩᱣᱟᱜ ᱚᱵᱚᱥᱛᱷᱟ ᱪᱮᱫ ᱦᱩᱭᱩᱜᱼᱟ, ᱱᱚᱣᱟ ᱵᱟᱨᱮᱛᱮ ᱟᱢ ᱪᱮᱫ ᱮᱢ ᱨᱚᱲᱟ? ᱱᱚᱣᱟ ᱚᱵᱚᱥᱛᱷᱟ ᱛᱚ ᱱᱤᱭᱟᱹ ᱜᱮ ᱤᱧᱟᱹᱜ ᱢᱮᱱ ᱡᱚᱝ, ᱤᱧᱟᱹᱜ ᱠᱟᱛᱷᱟᱧ ᱫᱚᱦᱚᱭᱮᱫᱟ, ᱵᱚᱞᱮ ᱪᱮᱫ ᱞᱮᱠᱟ ᱩᱱᱤ ᱪᱟᱞᱟᱣ ᱵᱟᱱᱟᱣ ᱞᱮᱫᱟ, ᱚᱱᱟ ᱪᱟᱞᱟᱣ ᱵᱟᱱᱟᱣ ᱞᱟᱹᱜᱤᱫ ᱫᱚ ᱨᱟᱡᱽ ᱥᱚᱨᱠᱟᱨ ᱵᱚᱱ ᱠᱩᱞᱤᱭᱮᱭᱟ᱾ ᱨᱟᱡᱽ ᱥᱚᱨᱠᱟᱨ, ᱟᱵᱚ ᱚᱠᱚᱭ ᱨᱟᱡᱽ ᱮ ᱪᱟᱞᱟᱣ ᱫᱟ, ᱩᱱᱤ ᱵᱚᱱ ᱠᱩᱞᱤᱭᱮᱭᱟ᱾ ᱚᱠᱚᱭ ᱪᱟᱞᱟᱣ ᱵᱟᱱᱟᱣ ᱞᱮᱫ ᱱᱚᱰᱮ, ᱥᱚᱨᱠᱟᱨ ᱵᱟᱭ ᱛᱟᱦᱮᱸ ᱠᱟᱱ, ᱢᱤᱫᱴᱮᱡ ᱵᱤᱫᱷᱟᱭᱚᱠ ᱦᱚᱸ ᱵᱟᱭ ᱵᱮᱱᱟᱣ ᱞᱮᱱ, ᱪᱟᱨ ᱫᱚᱢ ᱪᱩᱱᱟᱣ ᱮ ᱞᱟᱹᱲᱦᱟᱹᱭ ᱞᱮᱱᱟ, ᱵᱷᱳᱴ ᱠᱚᱢ ᱠᱚ ᱮᱢᱟᱣᱟᱫᱮ ᱛᱮ ᱵᱟᱭ ᱡᱤᱛᱟᱹᱣ ᱞᱮᱱᱟ᱾ ᱞᱮᱠᱤᱱ ᱮᱱᱦᱚᱸ ᱢᱤᱫᱴᱮᱡ, ᱚᱱᱮ ᱠᱚ ᱢᱮᱱᱟ, ᱨᱟᱡᱽ ᱥᱚᱨᱠᱟᱨ ᱠᱷᱚᱡ ᱞᱟᱹᱴᱩᱭ ᱠᱟᱹᱢᱤ ᱠᱮᱫᱟ᱾ ᱛᱤᱦᱤᱧ ᱦᱟᱹᱵᱤᱡ ᱱᱚᱰᱮ ᱫᱚᱠᱚ ᱨᱟᱡᱽ ᱮᱫᱟ ᱥᱤᱫᱟᱹ ᱠᱟᱹᱱᱦᱩ ᱧᱩᱛᱩᱢ ᱛᱮ᱾ ᱪᱮᱫ ᱦᱮᱢᱚᱱᱛ ᱥᱚᱨᱮᱱᱟᱜ ᱥᱚᱨᱠᱟᱨᱟᱜ ᱚᱲᱟᱜ ᱨᱮ ᱥᱤᱫᱟᱹ ᱠᱟᱹᱱᱦᱩ ᱢᱮᱱᱟᱜ ᱠᱤᱱᱟᱹ? ᱟᱨ ᱥᱩᱨᱭᱟ ᱦᱟᱸᱥᱫᱟᱣᱟᱜ ᱚᱲᱟᱜ ᱨᱮ ᱥᱤᱫᱟᱹ ᱠᱟᱹᱱᱦᱩ ᱢᱮᱱᱟᱜ ᱠᱤᱱᱟᱹ? ᱟᱢ ᱫᱚ ᱱᱩᱠᱤᱱᱟᱜ ᱪᱮᱦᱨᱟ ᱩᱫᱩᱜ ᱠᱟᱛᱮ ᱠᱷᱟᱹᱞᱤᱢ ᱨᱳᱡᱽᱜᱟᱨ ᱠᱟᱱᱟ, ᱢᱮᱱᱠᱷᱟᱱ ᱚᱱᱟ ᱨᱳᱡᱽᱜᱟᱨ ᱫᱚ ᱟᱢ ᱢᱚᱛᱚ ᱞᱟᱹᱜᱤᱫ, ᱟᱞᱮ ᱞᱟᱹᱜᱤᱫ ᱫᱚ ᱵᱟᱢ ᱨᱳᱡᱽᱜᱟᱨ ᱮᱫᱟ᱾ ᱟᱢ ᱛᱤᱦᱤᱧ ᱚᱠᱟᱨᱮ ᱦᱟᱥᱯᱟᱛᱟᱞ ᱥᱩᱨᱟᱹᱪᱷᱤ ᱢᱮᱱᱟᱜᱼᱟ, ᱚᱠᱟᱨᱮ ᱟᱱᱟᱛ ᱞᱟᱹᱜᱤᱫ ᱥᱠᱩᱞ ᱢᱮᱱᱟᱜᱼᱟ, ᱡᱟᱦᱟᱸ ᱱᱚᱰᱮ ᱢᱮᱱᱟᱜᱼᱟ? ᱵᱟᱹᱱᱩᱜᱼᱟ᱾ ᱪᱮᱫᱟᱜ ᱵᱟᱭ ᱵᱮᱱᱟᱣ ᱮᱫᱟ? ᱪᱮᱫᱟᱜ ᱵᱟᱭ ᱵᱮᱱᱟᱣ ᱦᱚᱪᱚᱭᱮᱫᱟ? ᱱᱤᱛᱚᱜ ᱟᱢ ᱱᱚᱰᱮ ᱱᱟᱥᱮᱭᱟᱜ ᱞᱟᱡ ᱦᱟᱹᱥᱩ, ᱵᱚᱦᱚᱜ ᱦᱟᱹᱥᱩ, ᱦᱟᱥᱯᱟᱛᱟᱞ ᱰᱟᱠᱛᱚᱨ ᱵᱟᱹᱱᱩᱭᱟ᱾ ᱟᱨ ᱵᱤᱱᱴᱷᱤ ᱛᱮᱢ ᱜᱮᱫ ᱞᱮᱱᱠᱷᱟᱡ ᱦᱚᱸ ᱴᱤᱴᱱᱮᱥ ᱵᱟᱭ ᱮᱢᱟᱢᱟ, ᱚᱸᱰᱮ ᱵᱟᱹᱱᱩᱜᱼᱟ ᱴᱤᱴᱱᱮᱥ ᱨᱮᱭᱟᱜ ᱥᱩᱭ, ᱢᱮᱛᱟᱢᱟᱭ ᱵᱟᱦᱟᱨ ᱥᱮ ᱞᱟᱭᱮ᱾ ᱟᱫᱚ ᱪᱮᱫ ᱪᱤᱠᱟ ᱠᱮᱫᱟ ᱥᱚᱨᱠᱟᱨ? ᱟᱨ ᱛᱤᱦᱤᱧ ᱩᱱᱟᱹᱜ ᱢᱟᱨᱟᱝ ᱱᱚᱣᱟ ᱦᱟᱹᱛᱤᱭᱟ ᱦᱩᱭᱱᱟ, ᱞᱮᱠᱤᱱ ᱤᱧ ᱫᱚ ᱟᱹᱰᱤ ᱫᱩᱠᱤᱧ ᱟᱹᱭᱠᱟᱹᱣ ᱮᱫᱟ᱾ ᱱᱚᱣᱟ ᱫᱚ ᱦᱟᱹᱛᱤᱭᱟ ᱠᱟᱱᱟ, ᱦᱟᱹᱛᱤᱭᱟ, ᱥᱟᱡᱮᱥ ᱠᱮ ᱫᱣᱟᱨᱟ ᱦᱟᱹᱛᱤᱭᱟ ᱠᱟᱱᱟ᱾ ᱟᱨ ᱱᱚᱣᱟ ᱫᱚ CBI ᱡᱟᱸᱪ ᱦᱳᱱᱟ ᱪᱟᱦᱤᱭᱮ᱾ ᱟᱨ ᱟᱞᱮ ᱫᱚ ᱟᱹᱰᱤ ᱥᱟᱪᱟᱭᱤ ᱡᱟᱹᱨᱩᱲ ᱟᱞᱮᱭᱟ᱾ ᱟᱞᱮ ᱫᱚ ᱥᱟᱪᱟᱭᱤ ᱱᱚᱣᱟ ᱵᱚᱞᱮ ᱛᱤᱱᱟᱹᱜ ᱡᱚᱞᱫᱤ ᱱᱚᱣᱟᱢ ᱠᱟᱨᱣᱟᱭᱟ, ᱩᱱᱟᱹᱜ ᱜᱮ ᱟᱢᱟᱜ ᱵᱷᱟᱹᱜᱤ ᱢᱮᱱᱟᱜᱼᱟ᱾ ᱟᱨ ᱡᱩᱫᱤ ᱱᱚᱣᱟ ᱡᱚᱞᱫᱤ ᱩᱥᱟᱹᱨᱟ ᱵᱟᱢ ᱠᱟᱨᱣᱟᱭᱟ, ᱛᱚᱵᱮ ᱟᱞᱮ ᱨᱳᱰ ᱨᱮᱞᱮ ᱩᱛᱨᱟᱣᱟ᱾ ᱢᱟ ᱤᱧ ᱜᱚ ᱱᱤᱭᱟᱹ ᱠᱚ ᱨᱚᱲ ᱠᱟᱛᱮ ᱜᱮ ᱢᱟ ᱡᱚᱛᱚ ᱠᱚ ᱡᱚᱦᱟᱨ᱾ ᱴᱷᱤᱠ ᱜᱮᱭᱟ, ᱟᱭᱢᱟ ᱟᱭᱢᱟ ᱥᱟᱨᱦᱟᱣ ᱫᱤ᱾ ᱛᱚᱵᱮ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱱᱚᱜᱼᱚᱭ ᱚᱠᱚᱭ ᱫᱚ ᱵᱟᱨᱦᱮᱴ ᱨᱮᱱ, ᱵᱟᱝ ᱫᱤ? ᱦᱮᱸ, ᱵᱟᱨᱦᱮᱴ ᱨᱮᱱ ᱚᱠᱚᱭ ᱫᱚ ᱨᱟᱹᱱᱤ ᱦᱟᱸᱥᱫᱟ, ᱟᱭᱟᱜ ᱟᱹᱰᱤ ᱫᱟᱢᱟᱱᱟᱜ ᱠᱟᱛᱷᱟ ᱥᱮ ᱥᱚᱢᱚᱭ ᱮᱢ, ᱟᱹᱰᱤ ᱫᱟᱢᱟᱱᱟᱜ ᱥᱚᱢᱚᱭ ᱮᱢ ᱠᱟᱛᱮ ᱱᱚᱰᱮ ᱦᱮᱡ ᱮᱱ ᱟᱨ ᱩᱱᱤ ᱥᱚᱸᱜᱮ ᱧᱟᱯᱟᱢ ᱦᱩᱭᱮᱱ᱾ ᱟᱨ ᱱᱩᱭ ᱟᱹᱰᱤ ᱢᱚᱡᱽ ᱱᱚᱜᱼᱚᱭ ᱥᱩᱨᱭᱟ ᱱᱟᱨᱟᱭᱚᱱ ᱦᱟᱸᱥᱫᱟ ᱵᱟᱨᱮᱛᱮ ᱟᱹᱰᱤ ᱢᱚᱡᱽ ᱢᱚᱡᱽ ᱠᱟᱛᱷᱟᱭ ᱞᱟᱹᱭ ᱠᱮᱫ᱾ ᱢᱟ ᱱᱤᱭᱟᱹ ᱠᱚ ᱟᱸᱡᱚᱢ ᱠᱟᱛᱮ ᱟᱯᱮᱭᱟᱜ ᱢᱚᱛᱟᱢᱚᱛ, ᱟᱯᱮᱭᱟᱜ ᱢᱚᱱᱮ ᱨᱮᱭᱟᱜ ᱠᱟᱛᱷᱟ ᱟᱯᱮ ᱠᱚᱢᱮᱱᱴ ᱠᱟᱛᱮ ᱯᱮ ᱵᱟᱰᱟᱭ ᱦᱚᱪᱚᱧ ᱛᱟᱵᱚᱱᱟ᱾ ᱢᱟ ᱛᱤᱦᱤᱧ ᱫᱚ ᱱᱤᱱᱟᱹᱜ ᱦᱟᱹᱨᱤᱡ ᱜᱮ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱠᱟᱜ ᱠᱟᱱᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾